ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱰᱚᱠᱴᱚᱨ ᱦᱤᱢᱚᱱᱛᱚ ᱵᱤᱥᱣᱟ ᱥᱚᱨᱢᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱰᱚᱠᱴᱚᱨ ᱦᱤᱢᱚᱱᱛᱚ ᱵᱤᱥᱣᱟ ᱥᱚᱨᱢᱟ ᱡᱤᱱᱫᱟᱵᱟᱫ, ᱡᱤᱱᱫᱟᱵᱟᱫ᱾ ᱚᱞ ᱜᱩᱨᱩ ᱟᱥᱟᱢ ᱯᱚᱱᱚᱛ ᱠᱳᱠᱲᱟᱡᱷᱟᱲ ᱦᱚᱱᱚᱛ ᱵᱤᱥᱢᱩᱨᱤ ᱟᱣᱩᱴᱯᱳᱥᱴ ᱞᱟᱛᱟᱨ ᱨᱮ ᱢᱮᱱᱟᱜ ᱡᱚᱭᱯᱩᱨ ᱦᱟᱭ ᱥᱠᱩᱞ ᱨᱮ ᱥᱟᱱᱛᱟᱞᱤ ᱮᱰᱩᱠᱮᱥᱚᱱ ᱚᱞᱪᱤᱠᱤ ᱥᱮᱱᱴᱟᱨ ᱡᱚᱭᱯᱩᱨ ᱦᱚᱛᱮᱛᱮ ᱟᱥᱟᱢ ᱨᱮᱱ ᱥᱤᱨᱟᱹ ᱢᱚᱱᱛᱨᱤ ᱢᱟᱱᱚᱛᱟᱱ ᱰᱚᱠᱴᱚᱨ ᱦᱤᱢᱚᱱᱛᱚ ᱵᱤᱥᱣᱟ ᱥᱚᱨᱢᱟ ᱟᱨ ᱥᱮᱪᱮᱫ ᱢᱚᱱᱛᱨᱤ ᱰᱚᱠᱴᱚᱨ ᱨᱚᱱᱩᱡᱽ ᱯᱮᱜᱩ ᱛᱤᱠᱤᱱ ᱠᱚ ᱥᱟᱨᱦᱟᱣ ᱠᱮᱫ ᱠᱤᱱᱟ᱾ ᱪᱮᱫᱟᱜ ᱥᱮ ᱟᱭᱢᱟ ᱫᱤᱱ ᱠᱷᱚᱱᱟᱜ ᱟᱱᱫᱳᱞᱚᱱ ᱯᱚᱨᱮ ᱱᱚᱣᱟ ᱦᱚᱠ ᱥᱮ ᱥᱤᱠᱷᱱᱟᱹᱛ ᱟᱹᱭᱫᱟᱹᱨ ᱟᱥᱟᱢ ᱯᱚᱱᱚᱛ ᱨᱮᱱ ᱥᱟᱱᱟᱢ ᱥᱟᱱᱛᱟᱞ ᱠᱚ ᱧᱟᱢ ᱠᱮᱫᱼᱟ᱾ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱯᱟᱱᱰᱩ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ, ᱨᱚᱵᱤᱱ ᱦᱮᱢᱵᱨᱚᱢ, ᱯᱨᱮᱥᱤᱰᱮᱱᱴ ᱥᱟᱱᱛᱟᱞᱤ ᱥᱟᱦᱤᱛᱭᱚ ᱯᱚᱨᱤᱥᱚᱫᱽ ᱠᱳᱠᱲᱟᱡᱷᱟᱲ ᱰᱤᱥᱴᱨᱤᱠᱴ ᱠᱚᱢᱤᱴᱤ, ᱵᱤᱢᱚᱞ ᱥᱚᱨᱮᱱ, GS ᱟᱹᱫᱤᱵᱟᱹᱥᱤ ᱥᱮᱸᱜᱮᱞ ᱚᱵᱷᱤᱡᱟᱱ, ᱦᱟᱵᱤᱞ ᱢᱩᱨᱢᱩ, ᱮᱠᱥ ADF CNC, ᱡᱮᱴᱷᱟ ᱦᱟᱸᱥᱫᱟ, ᱯᱨᱮᱥᱤᱰᱮᱱᱴ ᱥᱟᱱᱛᱟᱞ ᱥᱚᱢᱟᱡᱽ ᱨᱩᱥᱤᱭᱟᱹ ᱵᱟᱭᱥᱤ ᱟᱥᱟᱢ, ᱥᱚᱢᱵᱷᱩ ᱦᱟᱸᱥᱫᱟ, ᱮᱠᱥ BCF commander Kokrajhar district committee, Baburam Murmu, ᱮᱠᱥ ᱵᱤᱨᱥᱟᱹ ᱠᱚᱢᱟᱱᱰᱟᱨ ᱯᱷᱳᱨᱥ ᱥᱟᱶᱛᱮ ᱟᱨᱦᱚᱸ ᱟᱭᱢᱟ ᱢᱟᱱᱚᱛᱟᱱ ᱢᱟᱱᱚᱛᱟᱱᱤ ᱠᱚ᱾ ᱟᱥᱟᱢ ᱠᱷᱚᱱᱮ ᱠᱩᱞ ᱟᱠᱟᱫ ᱥᱟᱦᱩ ᱢᱩᱨᱢᱩᱣᱟᱜ ᱢᱤᱫ ᱨᱤᱯᱳᱨᱴ ᱵᱚᱱ ᱧᱮᱞᱟ ᱫᱮᱞᱟ᱾ ᱛᱮᱦᱮᱧᱟᱜ ᱫᱤᱱ ᱨᱮ ᱡᱮᱦᱮᱛᱩ ᱟᱹᱰᱤ ᱨᱟᱹᱥᱠᱟᱹ ᱜᱮ ᱢᱮᱱ ᱜᱟᱱᱚᱜᱼᱟ, ᱱᱚᱣᱟ ᱨᱟᱹᱥᱠᱟᱹ ᱚᱠᱛᱚ ᱨᱮ ᱪᱮᱫ ᱮᱢ ᱢᱮᱱ ᱠᱮᱭᱟ ᱜᱚᱢᱠᱮ? ᱢᱟᱲᱟᱝ ᱨᱮ ᱡᱚᱛᱚ ᱫᱤᱥᱚᱢ ᱥᱟᱱᱛᱟᱞᱤ ᱵᱚᱭᱦᱟ ᱠᱚ ᱟᱨ ᱡᱚᱛᱚ ᱡᱟᱹᱛ ᱵᱷᱟᱹᱭᱟᱹᱛᱤ ᱠᱚ, ᱢᱟᱲᱟᱝ ᱨᱮ ᱤᱧ ᱥᱮᱫ ᱠᱷᱚᱱ ᱟᱭᱢᱟ ᱢᱟᱱᱚᱛ ᱡᱚᱦᱟᱨ᱾ ᱛᱮᱦᱮᱧ ᱪᱟᱞᱟᱣᱮᱱ 29 ᱛᱟᱹᱨᱤᱠᱷ ᱡᱟᱦᱟᱸ ᱟᱥᱟᱢ ᱨᱮᱱᱟᱜ ᱠᱮᱵᱤᱱᱮᱴ ᱚᱠᱟᱴᱟᱜ ᱥᱟᱱᱛᱟᱞᱤ ᱢᱤᱰᱤᱭᱟᱢ ᱚᱞᱪᱤᱠᱤ ᱞᱤᱯᱤ ᱛᱮ ᱚᱠᱟᱴᱟᱜ ᱜᱤᱨᱦᱤ ᱛᱮᱱ, ᱚᱱᱟ ᱤᱭᱟᱹᱛᱮ ᱟᱹᱰᱤ ᱱᱚᱰᱮ ᱠᱚ ᱥᱟᱱᱛᱟᱞ ᱵᱚᱭᱦᱟ ᱠᱚ, ᱯᱟᱹᱴᱷᱩᱣᱟᱹ ᱠᱩᱲᱤ ᱠᱚᱲᱟ ᱠᱚ ᱟᱹᱰᱤ ᱨᱟᱹᱥᱠᱟᱹ ᱠᱚ ᱥᱚᱫᱚᱨᱮᱫ ᱠᱟᱱᱟ᱾ ᱟᱨ ᱥᱮᱞᱮᱫ ᱛᱮ ᱤᱧ ᱦᱚᱸ ᱨᱟᱹᱥᱠᱟᱹᱧ ᱥᱚᱫᱚᱨᱮᱫ ᱠᱟᱱᱟ᱾ ᱮᱱᱛᱮᱫ ᱫᱤᱨᱜᱷᱚ ᱫᱤᱱ ᱨᱮᱱᱟᱜ ᱢᱟᱱᱮ ᱟᱥ ᱡᱚᱝ ᱛᱮᱦᱮᱧ ᱯᱩᱨᱟᱹᱣ ᱦᱩᱭ ᱟᱠᱟᱱᱟ ᱥᱟᱱᱛᱟᱲ ᱦᱚᱯᱚᱱ᱾ ᱚᱱᱟ ᱤᱭᱟᱹᱛᱮ ᱟᱹᱰᱤ ᱠᱩᱨᱩᱢᱩᱴᱩ, ᱟᱹᱰᱤ ᱨᱟᱹᱥᱠᱟᱹ ᱪᱷᱩᱴᱟᱹᱣ ᱠᱟᱛᱮ ᱛᱮᱦᱮᱧ ᱱᱚᱣᱟ ᱯᱨᱳᱜᱨᱟᱢ ᱱᱚᱰᱮ ᱞᱮ ᱦᱩᱭ ᱦᱚᱪᱚ ᱠᱮᱫ ᱛᱟᱵᱚᱱᱟ᱾ ᱟᱨ ᱟᱥᱚᱜ ᱟᱵᱚᱱ ᱥᱟᱱᱛᱟᱞᱤ ᱵᱚᱭᱦᱟ ᱠᱚ ᱢᱤᱫ ᱫᱤᱱ ᱦᱤᱞᱳᱜ ᱢᱚᱡᱟᱜ ᱢᱤᱫᱴᱮᱡ ᱥᱤᱲᱤ ᱵᱚᱱ ᱧᱟᱢ ᱠᱮᱫᱟ ᱨᱟᱠᱟᱵ ᱪᱟᱞᱟᱜ ᱞᱟᱹᱜᱤᱫ᱾ ᱟᱨ ᱚᱱᱟ ᱤᱭᱟᱹ ᱛᱮᱜᱮ ᱡᱚᱛᱚ ᱦᱚᱲ ᱵᱚᱱ ᱥᱟᱨᱦᱟᱣᱟ᱾ ᱟᱨ ᱛᱤᱦᱤᱧ ᱱᱤᱭᱟᱹ ᱠᱚ ᱚᱠᱛᱮ ᱨᱮ ᱟᱵᱚᱨᱮᱱ ᱢᱩᱠᱠᱷᱚ ᱢᱚᱱᱛᱨᱤ ᱰᱚᱠᱴᱚᱨ ᱦᱮᱢᱚᱱᱛᱚ ᱵᱤᱥᱥᱚ ᱥᱚᱨᱢᱟ, ᱰᱚᱠᱴᱚᱨ ᱨᱚᱱᱚᱡᱽ ᱯᱮᱜᱩ, ᱥᱤᱠᱥᱟ ᱢᱚᱱᱛᱨᱤ, ᱱᱩᱠᱤᱱ ᱦᱚᱸ ᱥᱟᱨᱦᱟᱣ ᱵᱚᱱ ᱮᱢᱟᱣᱟᱠᱤᱱᱟ᱾ ᱮᱱᱛᱮ ᱛᱤᱦᱤᱧ ᱟᱵᱚᱣᱟᱜ ᱥᱟᱱᱛᱟᱞᱤ ᱡᱟᱹᱛᱟᱜ ᱟᱹᱰᱤ ᱰᱷᱮᱨ ᱜᱩᱱᱟᱹᱱ ᱵᱷᱟᱹᱵᱤ ᱠᱟᱛᱮ ᱛᱮᱦᱮᱧ ᱚᱠᱟᱴᱟᱜ ᱠᱮᱵᱤᱱᱮᱴ ᱠᱚ ᱯᱟᱥ ᱠᱮᱫ, ᱱᱚᱣᱟ ᱫᱚ ᱱᱤᱥᱪᱚᱭ ᱜᱮ ᱟᱵᱚ ᱠᱚ ᱜᱚᱲᱚ ᱟᱵᱚᱱ ᱠᱟᱱᱟ᱾ ᱱᱤᱛᱚᱜ ᱵᱚᱨᱛᱚᱢᱟᱱ ᱵᱤᱡᱮᱯᱤ ᱥᱚᱨᱠᱟᱨ ᱟᱵᱚ ᱞᱟᱹᱜᱤᱫ ᱟᱹᱰᱤ ᱰᱷᱮᱨᱮ ᱪᱤᱱᱛᱟᱹ ᱟᱠᱟᱫᱼᱟ᱾ ᱮᱱᱛᱮᱫ ᱟᱵᱚ ᱞᱟᱛᱟᱨ ᱟᱠᱟᱱ ᱵᱚᱭᱦᱟ ᱠᱚ ᱪᱮᱛᱟᱱ ᱛᱮ ᱨᱟᱠᱟᱵ ᱪᱟᱞᱟᱜ ᱞᱟᱹᱜᱤᱫ ᱟᱵᱚ ᱟᱹᱛ ᱟᱨ ᱚᱯᱥᱚᱨ ᱠᱤᱱ ᱮᱢᱟ ᱵᱚᱱᱟ᱾ ᱱᱚᱣᱟ ᱫᱚ ᱩᱱᱠᱩ ᱚᱠᱚᱭ ᱠᱚ ᱵᱤᱨᱳᱫᱮᱫ ᱠᱟᱱ ᱵᱚᱭᱦᱟ ᱠᱚ ᱦᱚᱭᱛᱳ ᱱᱩᱱᱟᱹᱜ ᱜᱟᱱ ᱠᱟᱛᱷᱟ ᱠᱚ ᱵᱟᱠᱚ ᱦᱩᱫᱤᱥ ᱟᱠᱟᱫ ᱛᱟᱵᱚᱱᱟ᱾ ᱮᱱᱛᱮᱫ ᱛᱮᱦᱮᱧ ᱥᱚᱨᱠᱟᱨ ᱫᱚ ᱱᱚᱣᱟ ᱵᱤᱫᱮᱥᱤ ᱵᱷᱟᱥᱟ ᱛᱮᱫᱚ ᱛᱤᱥ ᱦᱚᱸ ᱱᱚᱰᱮ ᱫᱚ ᱠᱮᱵᱤᱱᱮᱴ ᱵᱟᱭ ᱯᱟᱥᱟ᱾ ᱚᱱᱟ ᱫᱚ ᱵᱤᱫᱮᱥᱤ ᱥᱠᱨᱤᱯᱴ ᱠᱟᱱᱟ, ᱵᱤᱫᱮᱥᱤ ᱢᱤᱫᱴᱮᱡ ᱤᱭᱟᱹ ᱠᱟᱱᱟ, ᱢᱟᱱᱮ ᱞᱮᱝᱜᱩᱭᱮᱡᱽ ᱠᱟᱱᱟ᱾ ᱱᱚᱣᱟ ᱫᱚ ᱛᱤᱥ ᱦᱚᱸ ᱵᱟᱝ ᱦᱩᱭᱩᱜᱼᱟ᱾ ᱡᱟᱦᱟᱸ ᱯᱚᱫᱽᱫᱷᱮ ᱨᱮᱦᱚᱸ ᱢᱟᱱᱮ ᱚᱱᱟ ᱫᱚ ᱵᱟᱭ ᱯᱟᱥᱟ᱾ ᱛᱮᱦᱮᱧ ᱡᱟᱹᱛ ᱨᱮᱱᱟᱜ, ᱡᱟᱹᱛ ᱴᱷᱮᱡ ᱠᱷᱚᱡ ᱚᱠᱟᱴᱟᱜ ᱥᱠᱨᱤᱯᱴ ᱦᱮᱡ ᱟᱠᱟᱱ ᱚᱞ ᱪᱤᱠᱤ ᱞᱤᱯᱤ, ᱦᱚᱭᱛᱳ ᱱᱚᱰᱮ ᱦᱤᱱᱫᱤ ᱢᱮᱱᱟᱜᱼᱟ, ᱦᱚᱭᱛᱳ ᱱᱚᱰᱮ ᱢᱮᱱᱟᱜᱼᱟ ᱵᱟᱝᱞᱟ ᱢᱮᱱᱟᱜᱼᱟ, ᱮᱥᱟᱢᱤᱥ ᱢᱮᱱᱟᱜᱼᱟ, ᱫᱮᱵᱽᱱᱟᱜᱤᱨᱤ ᱢᱮᱱᱟᱜᱼᱟ, ᱦᱚᱭᱛᱳ ᱚᱱᱟ ᱛᱮᱠᱷᱟᱡ ᱫᱚ ᱯᱟᱥᱟ᱾ ᱚᱱᱟ ᱤᱭᱟᱹᱛᱮ ᱛᱮᱦᱮᱧ ᱱᱮᱦᱚᱨ ᱟᱠᱚ ᱠᱟᱱᱟ ᱵᱚᱱ ᱩᱱᱠᱩ ᱦᱚᱸ ᱛᱮᱦᱮᱧᱟᱜ ᱢᱚᱧᱪᱚ ᱥᱮᱫ ᱠᱷᱚᱡ ᱡᱮᱢᱚᱱ ᱢᱤᱫᱴᱮᱡ ᱵᱩᱡᱷᱟᱹᱣ ᱛᱮ ᱦᱤᱡᱩᱜ ᱛᱟᱵᱚᱱ ᱯᱮ᱾ ᱡᱚᱛᱚ ᱥᱟᱱᱛᱟᱞᱟᱜ ᱜᱮ ᱜᱚᱣᱨᱚᱵ ᱦᱩᱭ ᱟᱠᱟᱱ ᱛᱟᱵᱚᱱᱟ, ᱡᱚᱛᱚ ᱦᱚᱲᱟᱜ ᱜᱮ ᱢᱤᱫᱴᱮᱡ ᱟᱹᱛ ᱟᱨ ᱟᱯᱥᱚ ᱵᱚᱱ ᱧᱟᱢᱟ ᱨᱟᱠᱟᱵ ᱪᱟᱞᱟᱜ ᱞᱟᱹᱜᱤᱫ, ᱦᱟᱨᱟ ᱨᱟᱠᱟᱵᱚᱜ ᱞᱟᱹᱜᱤᱫ᱾ ᱚᱱᱟ ᱤᱭᱟᱹᱛᱮ ᱵᱟᱝ ᱵᱤᱨᱳᱫ ᱠᱟᱛᱮ ᱫᱮᱞᱟᱣ ᱡᱚᱛᱚ ᱦᱚᱲ ᱱᱚᱣᱟ ᱨᱮᱜᱮ ᱵᱚᱱ ᱥᱟᱢᱤᱞᱚᱜᱼᱟ᱾ ᱚᱞ ᱪᱤᱠᱤ ᱵᱚᱱ ᱦᱟᱨᱟᱭᱟᱵᱚᱱ, ᱵᱩᱨᱩᱭᱟᱵᱚᱱ ᱟᱨ ᱚᱞ ᱪᱤᱠᱤ ᱢᱤᱰᱤᱭᱟᱢ ᱵᱚᱱ ᱪᱟᱞᱟᱣᱟ᱾ ᱮᱱᱛᱮᱫ ᱟᱵᱚ ᱥᱟᱱᱛᱟᱞ ᱢᱤᱫ ᱫᱤᱱ ᱦᱤᱞᱳᱜ ᱟᱹᱰᱤ ᱪᱮᱛᱟᱱ ᱵᱚᱱ ᱨᱟᱠᱟᱵ ᱪᱟᱞᱟᱣ ᱫᱟᱲᱮᱭᱟᱜᱼᱟ᱾ ᱟᱨ ᱟᱞᱚᱵᱚᱱ ᱱᱤᱱᱫᱟᱭᱟ, ᱱᱚᱣᱟ ᱚᱞ ᱪᱤᱠᱤ ᱥᱠᱨᱤᱯᱴ ᱟᱞᱚᱵᱚᱱ ᱱᱤᱱᱫᱟᱭ ᱢᱟ᱾ ᱟᱵᱚᱨᱮᱱ ᱦᱟᱯᱲᱟᱢ ᱞᱮᱠᱟᱱᱤᱡ ᱜᱮ ᱯᱚᱱᱰᱤᱛ ᱨᱚᱜᱷᱩᱱᱟᱛᱷ ᱢᱩᱨᱢᱩ ᱜᱮ ᱱᱚᱣᱟ ᱫᱚᱭ ᱵᱮᱱᱟᱣ ᱟᱠᱟᱫ, ᱟᱹᱰᱤ ᱢᱮᱦᱱᱚᱛ ᱠᱟᱛᱮ, ᱟᱹᱰᱤ ᱠᱷᱟᱴᱟᱣ ᱠᱟᱛᱮ᱾ ᱟᱫᱚ ᱛᱮᱦᱮᱧ ᱟᱵᱚᱣᱟᱜ ᱞᱟᱹᱜᱤᱫ ᱜᱮ ᱥᱟᱨᱮᱡ ᱟᱡ ᱨᱮᱱ ᱚᱝᱥᱚ ᱵᱚᱝᱥᱚ ᱠᱚ ᱢᱤᱫ ᱫᱤᱱ ᱦᱤᱞᱳᱜ ᱱᱚᱣᱟ ᱦᱟᱨᱚᱯ ᱛᱮ, ᱱᱚᱣᱟ ᱞᱤᱯᱤ ᱛᱮ ᱠᱚ ᱩᱛᱱᱟᱹᱜ ᱛᱟᱞᱮ, ᱚᱱᱟ ᱢᱮᱱ ᱠᱟᱛᱮ ᱮ ᱵᱮᱱᱟᱣ ᱟᱠᱟᱫᱼᱟ᱾ ᱟᱨ ᱱᱤᱪᱷᱟᱹ ᱜᱮ ᱱᱚᱣᱟ ᱟᱥᱟᱢ ᱫᱤᱥᱚᱢ ᱨᱮ ᱨᱤᱥᱮᱱᱴ ᱜᱮ ᱟᱵᱚ ᱱᱚᱣᱟ ᱨᱮᱱᱟᱜ ᱡᱚ ᱵᱟᱦᱟ ᱵᱚᱱ ᱧᱟᱢ ᱫᱟᱲᱮ ᱠᱟᱣᱫᱟ᱾ ᱵᱤᱥᱮᱥ ᱠᱟᱨᱚᱱ ᱠᱚ᱾ ᱛᱮᱦᱮᱧᱟᱜ ᱵᱤᱥᱚᱭ ᱫᱚ ᱦᱩᱭᱱᱟ ᱟᱵᱚᱣᱟᱜ ᱥᱟᱱᱛᱟᱲᱤ ᱵᱷᱟᱥᱟ ᱚᱞ ᱤᱱᱰᱤᱭᱟ ᱵᱮᱥᱤᱥ ᱛᱮ ᱟᱥᱟᱢ ᱥᱴᱮᱴ ᱜᱚᱵᱷᱚᱨᱱᱢᱮᱱᱴ ᱮ ᱠᱮᱵᱤᱱᱮᱴ ᱨᱮ ᱯᱟᱥ ᱠᱮᱫᱟ᱾ ᱟᱨ ᱠᱮᱵᱤᱱᱮᱴ ᱯᱟᱥ ᱞᱚᱜᱮ ᱞᱚᱜᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ, ᱠᱟᱨᱚᱱ ᱥᱟᱱᱛᱟᱲᱤ ᱵᱷᱟᱥᱟ ᱛᱮ ᱟᱞᱮ ᱯᱟᱲᱦᱟᱣ ᱨᱮᱭᱟᱜ ᱢᱤᱫᱴᱮᱡ ᱦᱚᱠ ᱟᱹᱭᱫᱟᱹᱨᱤ ᱞᱮ ᱧᱟᱢ ᱠᱮᱫᱟ, ᱠᱳᱨᱴ ᱠᱟᱪᱟᱦᱟᱹᱨᱤ ᱨᱮ ᱚᱞᱚᱜ ᱨᱮᱭᱟᱜ ᱢᱤᱫᱴᱮᱡ ᱥᱩᱵᱤᱫᱷᱟ ᱞᱮ ᱧᱟᱢ ᱠᱮᱫᱟ᱾ ᱚᱱᱟᱛᱮ ᱟᱹᱰᱤ ᱫᱷᱚᱱᱭᱚᱵᱟᱫ᱾ ᱟᱨ ᱱᱚᱣᱟ ᱞᱟᱹᱜᱤᱫ ᱛᱮ ᱠᱮᱵᱤᱱᱮᱴ ᱢᱟᱱᱚᱛᱟᱱ ᱰᱚᱠᱴᱚᱨ ᱨᱚᱱᱚᱡᱽ ᱯᱮᱜᱩ ᱟᱹᱰᱤ ᱜᱩᱱᱢᱟᱱ ᱥᱟᱨᱦᱟᱣ ᱞᱮ ᱮᱢᱟᱭ ᱠᱟᱱᱟ᱾ ᱟᱨ ᱥᱟᱶᱛᱮ ᱰᱚᱠᱴᱚᱨ ᱦᱤᱢᱚᱱᱛᱚ ᱵᱤᱥᱥᱚ ᱥᱚᱨᱢᱟ, ᱟᱹᱰᱤ ᱜᱩᱱᱢᱟᱱ ᱥᱟᱨᱦᱟᱣ ᱞᱮ ᱮᱢᱟᱭ ᱠᱟᱱᱟ, ᱡᱮᱦᱮᱛᱩ ᱩᱱᱤᱭᱟᱜ ᱯᱨᱚᱪᱮᱥᱴᱟ ᱛᱮ ᱛᱮᱦᱮᱧ ᱠᱮᱵᱤᱱᱮᱴ ᱨᱮ ᱯᱟᱥ ᱮᱱᱟ, ᱚᱱᱟᱛᱮ ᱟᱹᱰᱤ ᱥᱟᱨᱦᱟᱣ᱾ ᱟᱨ ᱥᱟᱶᱛᱮ ᱛᱮᱦᱮᱧ ᱱᱚᱣᱟ ᱥᱟᱞᱠᱷᱟᱱ ᱢᱩᱨᱢᱩᱣᱟᱜ ᱜᱚᱲᱚ ᱛᱮ ᱱᱚᱣᱟ ᱟᱥᱟᱢ ᱨᱮ ᱯᱨᱚᱛᱷᱚᱢ 96 ᱠᱷᱚᱱ ᱥᱚᱝᱜᱚᱨᱠᱷᱚ ᱞᱟᱜᱟᱣ ᱠᱟᱛᱮ ᱨᱮᱦᱚᱸ ᱮᱱᱦᱚᱸ ᱱᱚᱣᱟ ᱥᱟᱱᱛᱟᱞᱤ ᱵᱷᱟᱥᱟ ᱞᱟᱹᱜᱤᱫ ᱡᱤᱣᱮᱫ ᱮ ᱫᱚᱦᱚ ᱟᱠᱟᱫ ᱵᱚᱱᱟ᱾ ᱟᱨ ᱚᱱᱟᱛᱮ ᱟᱹᱰᱤ ᱥᱟᱨᱦᱟᱣ ᱥᱟᱞᱠᱷᱟᱱ ᱢᱩᱨᱢᱩ, ᱥᱟᱶᱛᱮ ᱯᱟᱹᱰᱩ ᱢᱩᱨᱢᱩ ᱟᱥᱟᱢ ᱥᱴᱮᱴ ᱨᱮᱱ, ᱱᱩᱭ ᱥᱟᱞᱟᱜ ᱛᱮ ᱟᱹᱰᱤ ᱜᱩᱱᱢᱟᱱ ᱥᱟᱨᱦᱟᱣ᱾ ᱱᱚᱰᱮ ᱢᱮᱱᱟᱭᱟ ᱟᱵᱚᱨᱮᱱ ᱦᱟᱸᱥᱫᱟ ᱜᱚᱢᱠᱮ, ᱱᱩᱭ ᱦᱚᱸ ᱟᱹᱰᱤ ᱜᱩᱱᱢᱟᱱ ᱥᱟᱨᱦᱟᱣ ᱮᱢᱟᱭ ᱠᱟᱱᱟ᱾ ᱱᱩᱠᱩᱣᱟᱜ ᱯᱨᱚᱥᱮᱥ ᱛᱮ ᱛᱮᱦᱮᱧ ᱟᱵᱚᱣᱟᱜ ᱠᱮᱵᱤᱱᱮᱴ ᱨᱮᱠᱚ ᱯᱟᱥ ᱦᱚᱪᱚ ᱠᱟᱫᱟ, ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨ ᱥᱟᱶᱛᱮ ᱡᱚᱛᱚ ᱥᱚᱝᱜᱚᱴᱷᱚᱱ ᱞᱮ ᱟᱞᱮ ᱥᱟᱨᱦᱟᱣ ᱞᱮ ᱮᱢᱟ ᱠᱚ ᱠᱟᱱᱟ᱾ ᱱᱩᱠᱩ ᱟᱞᱮ ᱛᱮᱦᱮᱧᱟᱜ ᱱᱚᱰᱮ ᱵᱟᱹᱭᱥᱤ ᱨᱮᱠᱚ ᱥᱮᱞᱮᱫ ᱮᱱᱟ, ᱚᱱᱟᱛᱮ ᱟᱹᱰᱤ ᱥᱟᱨᱦᱟᱣ ᱞᱮ ᱮᱢᱟ ᱠᱚ ᱠᱟᱱᱟ᱾ ᱥᱟᱱᱛᱟᱞᱤ ᱵᱷᱟᱥᱟ ᱨᱮ ᱥᱚᱦᱚᱡᱳᱜᱤᱛᱟ ᱠᱚ ᱮᱢ ᱠᱮᱫᱟ ᱟᱨ ᱨᱟᱹᱥᱠᱟᱹ ᱥᱟᱞᱟᱜ ᱞᱮ ᱵᱩᱡᱷᱟᱹᱣ ᱮᱫᱟ᱾ ᱛᱮᱦᱮᱧ ᱠᱷᱚᱱ ᱫᱚ ᱯᱟᱲᱦᱟᱣ ᱞᱮ ᱧᱟᱢᱟ ᱟᱨ ᱟᱞᱮᱭᱟᱜ ᱠᱩᱠᱢᱩ ᱫᱚ ᱯᱩᱨᱟᱹᱣ ᱮᱱᱟ᱾ ᱚᱱᱟᱛᱮ ᱟᱹᱰᱤ ᱟᱹᱰᱤ ᱟᱭᱢᱟ ᱥᱟᱨᱦᱟᱣ ᱥᱟᱞᱟᱜ ᱛᱮ ᱛᱮᱦᱮᱧ ᱠᱚ ᱚᱠᱚᱭ ᱠᱚ ᱯᱟᱥ ᱟᱠᱟᱫ ᱩᱱᱠᱩ ᱫᱤᱨᱜᱷᱚᱡᱤᱵᱤ ᱞᱚᱝ ᱞᱟᱭᱤᱯᱷ ᱠᱚ ᱦᱩᱭᱩᱜ ᱢᱟ ᱟᱨ ᱡᱮᱢᱚᱱ ᱵᱷᱚᱵᱤᱥᱥᱚᱛ ᱨᱮ ᱟᱞᱮᱭᱟᱜ ᱮᱥᱴᱤ ᱨᱮᱭᱟᱜ ᱯᱨᱳᱜᱨᱟᱢ ᱠᱚ ᱥᱟᱢᱤᱞ ᱫᱟᱲᱮᱭᱟᱜ ᱢᱟ᱾ ᱱᱤᱭᱟᱹ ᱜᱮ ᱟᱹᱰᱤ ᱥᱟᱨᱦᱟᱣ ᱛᱟᱦᱮᱸᱭᱮᱱᱟ᱾ ᱥᱟᱱᱟᱢ ᱠᱚ ᱢᱟᱲᱟᱝ ᱨᱮ ᱡᱚᱦᱟᱨ᱾ ᱤᱧᱟᱹᱜ ᱧᱩᱛᱩᱢ ᱯᱟᱹᱰᱩ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱟᱥᱟᱢ ᱯᱚᱱᱚᱛ ᱥᱮᱠᱨᱮᱴᱟᱨᱤ᱾ ᱡᱟᱦᱟᱸ ᱠᱩᱠᱞᱤᱢ ᱫᱚᱦᱚᱭᱮᱫ ᱠᱟᱱ, ᱢᱚᱡᱽ ᱠᱟᱛᱷᱟ ᱠᱟᱱ ᱜᱮᱭᱟ᱾ ᱱᱚᱣᱟ ᱦᱚᱸᱜᱼᱚᱭ ᱥᱟᱞᱠᱷᱟᱱ ᱢᱩᱨᱢᱩ ᱟᱹᱭᱩᱨ ᱛᱮ ᱦᱚᱸᱜᱼᱚᱭ 2080 ᱠᱷᱚᱱ, ᱚᱱᱟ ᱠᱷᱚᱱ ᱢᱟᱲᱟᱝ ᱠᱷᱚᱱ ᱜᱮ ᱵᱷᱟᱥᱟ ᱢᱳᱨᱪᱟ ᱥᱮᱫ ᱠᱷᱚᱱ ᱥᱮ ᱥᱮᱸᱜᱮᱞ ᱚᱵᱷᱤᱭᱟᱱ ᱠᱷᱚᱱ ᱡᱷᱟᱲᱠᱷᱚᱸᱰ ᱫᱤᱥᱚᱢ ᱯᱟᱨᱴᱤ ᱥᱮᱫ ᱠᱷᱚᱱ ᱟᱭᱢᱟ ᱫᱚᱢ ᱟᱱᱫᱳᱞᱚᱱ ᱮᱦᱚᱵ ᱞᱮᱫᱟ ᱱᱚᱣᱟ ᱵᱷᱟᱥᱟ ᱨᱮᱭᱟᱜ ᱵᱟᱵᱚᱫ ᱛᱮ᱾ ᱟᱡ ᱮ ᱮᱢᱯᱤ ᱛᱟᱦᱮᱸ ᱠᱟᱱᱟ 20 ᱥᱮ 21 ᱨᱮ, ᱵᱟᱹᱧ ᱫᱤᱥᱟᱹ ᱧᱚᱜ ᱮᱫᱟ, ᱡᱟᱭᱦᱳᱠ, ᱤᱱᱟᱹ ᱚᱠᱛᱮ ᱨᱮ ᱵᱷᱟᱥᱟ ᱢᱳᱨᱪᱟ ᱥᱮᱫ ᱥᱮᱞᱮᱫ ᱞᱮᱠᱟᱛᱮ ᱟᱱᱫᱳᱞᱚᱱ ᱠᱟᱛᱮ ᱟᱡ ᱮᱢᱯᱤ ᱛᱟᱦᱮᱸ ᱨᱮ ᱦᱚᱸᱜᱼᱚᱭ 2003 22 ᱰᱤᱥᱮᱢᱵᱚᱨ ᱨᱮ ᱡᱤᱛᱠᱟᱹᱨ ᱠᱮᱫᱟ᱾ ᱨᱟᱹᱥᱠᱟᱹ ᱨᱮᱭᱟᱜ ᱠᱩᱥᱤ ᱨᱮᱭᱟᱜ ᱠᱟᱛᱷᱟ᱾ ᱠᱷᱟᱹᱞᱤ ᱥᱟᱱᱛᱟᱞᱤ ᱢᱚᱛᱚ ᱫᱚ ᱵᱟᱝ ᱤᱭᱟᱹ ᱠᱟᱱᱟ, ᱚᱱᱟᱨᱮ ᱯᱩᱱ ᱡᱟᱹᱛᱟᱜ ᱛᱟᱦᱮᱸ ᱠᱟᱱᱟ, ᱰᱩᱵᱨᱩ, ᱢᱤᱛᱷᱤᱞᱤ ᱟᱨ ᱵᱚᱲᱚ᱾ ᱛᱚ ᱚᱱᱟ ᱥᱟᱶᱛᱮ ᱟᱵᱚᱣᱟᱜ ᱦᱚᱸ ᱥᱟᱱᱛᱟᱞᱤ ᱢᱤᱰᱤᱭᱟᱢ ᱞᱮᱠᱟᱛᱮ ᱥᱮ ᱢᱤᱫᱴᱮᱱ ᱥᱤᱠᱨᱤᱛᱤ ᱧᱟᱢ ᱠᱮᱫᱟ᱾ ᱨᱟᱹᱥᱠᱟᱹ ᱨᱮᱭᱟᱜ ᱠᱟᱛᱷᱟ᱾ ᱥᱟᱞᱠᱷᱟᱱ ᱢᱩᱨᱢᱩ ᱟᱹᱭᱩᱨ ᱞᱮᱠᱟᱛᱮ ᱦᱚᱸ ᱟᱭᱢᱟ ᱫᱚᱢ ᱞᱟᱜᱟᱛᱟᱨ ᱨᱮᱞ ᱨᱳᱠᱳ, ᱪᱟᱠᱟ ᱡᱟᱢ ᱟᱨ ᱱᱚᱜᱼᱚᱭ ᱫᱷᱚᱨᱱᱟ ᱯᱨᱳᱜᱨᱟᱢ, ᱵᱚᱦᱩᱛ ᱚᱱᱠᱟᱱᱟᱜ ᱯᱮᱥᱟᱨ ᱛᱮ ᱱᱚᱜᱼᱚᱭ ᱱᱚᱣᱟ ᱟᱥᱟᱢ ᱨᱮ, ᱟᱥᱟᱢ ᱡᱟᱦᱟᱸ ᱥᱤᱠᱠᱷᱟ ᱢᱚᱱᱛᱨᱤ ᱟᱨ ᱱᱚᱰᱮᱱ ᱢᱩᱠᱠᱷᱚ ᱢᱚᱱᱛᱨᱤ ᱠᱤᱱ ᱟᱸᱜᱚᱪ ᱠᱮᱫᱟ᱾ ᱟᱨ ᱡᱟᱹᱥᱛᱤ ᱠᱷᱚᱱ ᱡᱟᱹᱥᱛᱤ ᱤᱧ ᱥᱟᱨᱦᱟᱣ ᱫᱮᱭᱟ ᱥᱟᱞᱠᱷᱟᱱ ᱢᱩᱨᱢᱩ, ᱪᱮᱫᱟᱜ ᱩᱱᱤᱭᱟᱜ ᱯᱮᱥᱟᱨ ᱞᱮᱠᱟᱛᱮ ᱚᱱᱟ ᱦᱩᱭᱱᱟ᱾